ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ, ᱢᱮᱱᱮᱠ ᱯᱚᱪᱷᱤᱢ ᱵᱟᱝᱞᱟ ᱟᱹᱫᱤᱵᱟᱹᱥᱤ ᱵᱷᱟᱹᱞᱟᱹᱭ ᱜᱟᱶᱛᱟ ᱥᱮᱱᱴᱨᱟᱞ ᱠᱚᱢᱤᱴᱤᱭᱟᱜ ᱟᱸᱫᱮ ᱞᱮᱠᱟᱛᱮ ᱮᱴᱟᱜ ᱡᱤᱞᱟ ᱨᱮ ᱞᱮᱠᱟᱜᱮ ᱱᱚᱫᱤᱭᱟ ᱡᱤᱞᱟ ᱵᱨᱟᱧᱪ ᱯᱟᱦᱴᱟ ᱠᱷᱚᱱᱟᱜ ᱦᱚᱸ ᱛᱮᱦᱮᱧ ᱱᱚᱫᱤᱭᱟ ᱡᱤᱞᱟ ᱨᱤᱱᱤᱡ DM ᱥᱟᱦᱮᱵᱽ ᱴᱷᱮᱱ ᱯᱷᱮᱠ ST certificate issue ᱥᱟᱶᱛᱮ ᱯᱟᱸᱪ ᱫᱚᱯᱷᱟ ᱫᱟᱹᱵᱤ ᱥᱚᱱᱚᱛ ᱠᱚ ᱡᱚᱢᱟ ᱠᱮᱫᱼᱟ᱾ ᱱᱚᱫᱤᱭᱟ ᱡᱤᱞᱟ ᱨᱤᱱ ᱟᱹᱫᱤᱵᱟᱹᱥᱤ ᱠᱚ ᱠᱨᱤᱥᱱᱚᱱᱚᱜᱚᱨ ᱜᱚᱵᱷᱢᱮᱱᱴ ᱠᱚᱞᱮᱡᱽ ᱢᱚᱭᱫᱟᱱ ᱨᱮ 12 ᱴᱟᱲᱟᱝ ᱚᱠᱛᱚ ᱨᱮ ᱡᱟᱣᱨᱟ ᱢᱤᱫ ᱠᱟᱛᱮᱱ ᱢᱤᱪᱷᱤᱞ ᱟᱠᱟᱨ ᱛᱮ ᱱᱟᱱᱟ ᱦᱩᱱᱟᱹᱨ ᱥᱞᱳᱜᱟᱱ ᱮᱢ ᱛᱟᱞᱟᱛᱮ DM office ᱥᱟᱢᱟᱝ ᱛᱮᱠᱚ ᱛᱟᱲᱟᱢ ᱟᱹᱜᱩ ᱠᱮᱫᱟ᱾ আদিবাসীদের অধিকার দিতে হবে। দিতে হবে, দিতে হবে। ফেক ST দূর হটো, দূর হটো। দূর হটো, দূর হটো। অধিকার রক্ষার্থে সব আদিবাসী এক হও। এক হও, এক হও। আদিবাসীদের বঞ্চনা করা মানছি না, মানবো না। মানছি না, মানবো না। ফেক ST চাকরিধারী অবিলম্বে বরখাস্ত করতে হবে। ᱟᱹᱫᱤᱵᱟᱹᱥᱤ ᱥᱳᱥᱟᱞ ᱢᱤᱰᱤᱭᱟ ᱠᱷᱚᱵᱚᱨᱤᱭᱟᱹ ᱯᱟᱦᱴᱟ ᱠᱷᱚᱱᱟᱜ ᱵᱟᱰᱟᱭ ᱧᱟᱢ ᱟᱠᱟᱱᱟ, DM office ᱥᱟᱢᱟᱝ ᱨᱮ West Bengal Scheduled Tribe Welfare Association ᱱᱚᱫᱤᱭᱟ ᱰᱤᱥᱴᱨᱤᱠᱴ ᱵᱨᱟᱧᱪ ᱯᱟᱦᱴᱟ ᱠᱷᱚᱱᱟᱜ ᱟᱹᱰᱤ ᱜᱷᱟᱹᱲᱤᱡ ᱢᱤᱴᱤᱝ ᱦᱩᱭ ᱮᱱᱟ᱾ ᱟᱨ ᱢᱤᱴᱤᱝ ᱨᱮ ᱜᱟᱹᱠᱷᱩᱲᱟᱱ ᱜᱚᱢᱠᱮ ᱠᱚ ᱛᱮᱦᱮᱧᱟᱜ ᱫᱟᱹᱵᱤ ᱥᱚᱱᱚᱛ ᱪᱮᱛᱟᱱ ᱨᱮ ᱟᱹᱰᱤ ᱟᱭᱢᱟ ᱜᱟᱞᱚᱪ ᱠᱚ ᱫᱚᱦᱚ ᱠᱮᱜᱼᱟ᱾ ᱚᱱᱟ ᱠᱚ ᱢᱩᱫᱽᱨᱮ ᱡᱟᱦᱟᱸᱭ ᱜᱚᱢᱠᱮ ᱠᱚ ᱜᱟᱞᱚᱪ ᱠᱚ ᱫᱚᱦᱚ ᱠᱮᱜᱼᱟ, ᱩᱱᱠᱩ ᱠᱚᱫᱚ ᱠᱚ ᱦᱩᱭᱩᱜ ᱠᱟᱱᱟ ᱜᱟᱶᱛᱟ ᱨᱤᱱᱤᱡ ᱯᱨᱮᱥᱤᱰᱮᱱᱴ ᱢᱟᱱ ᱥᱩᱱᱤᱞ ᱠᱩᱢᱟᱨ ᱦᱟᱸᱥᱫᱟ, ᱮᱰᱵᱷᱟᱭᱡᱟᱨ ᱨᱟᱡᱮᱱᱫᱨᱚᱱᱟᱛᱷ ᱢᱩᱨᱢᱩ, ᱥᱩᱱᱤᱞ ᱥᱤᱝ ᱥᱚᱨᱫᱟᱨ ᱥᱟᱶᱛᱮ ᱟᱨᱦᱚᱸ ᱟᱹᱰᱤ ᱟᱭᱢᱟ ᱜᱟᱹᱠᱷᱩᱲᱟᱱ ᱜᱚᱢᱠᱮ ᱠᱚ᱾ ᱯᱚᱪᱷᱤᱢ ᱵᱟᱝᱞᱟ ᱟᱹᱫᱤᱵᱟᱹᱥᱤ ᱵᱷᱟᱹᱞᱟᱹᱭ ᱜᱟᱶᱛᱟ ᱯᱟᱦᱴᱟ ᱠᱷᱚᱱᱟᱜ ᱚᱠᱛᱚ ᱡᱟᱹᱱᱤᱡ DM ᱥᱟᱦᱮᱵᱽ ᱴᱷᱮᱱ ᱥᱮᱱ ᱠᱟᱛᱮᱱ ᱢᱮᱢᱳᱨᱟᱱᱰᱟᱢ ᱢᱮᱱᱮᱠ ᱫᱟᱹᱵᱤ ᱥᱚᱱᱚᱛ ᱠᱚ ᱡᱚᱢᱟ ᱠᱮᱫᱼᱟ᱾ ᱟᱨ ᱰᱮᱯᱩᱴᱮᱥᱚᱱ ᱯᱟᱦᱴᱟ ᱠᱷᱚᱱᱟᱜ ᱢᱟᱲᱛᱮ ᱞᱮᱠᱟᱛᱮ ᱥᱮᱱ ᱞᱮᱱᱟ ᱠᱚ ᱥᱩᱱᱤᱞ ᱠᱩᱢᱟᱨ ᱦᱟᱸᱥᱫᱟ, ᱥᱩᱠᱷᱮᱱᱫᱚ ᱥᱚᱨᱮᱱ, ᱵᱟᱯᱤ ᱥᱚᱨᱫᱟᱨ, ᱥᱟᱱᱛᱤ ᱥᱚᱨᱫᱟᱨ, ᱦᱮᱢᱚᱱᱛᱚ ᱥᱚᱨᱫᱟᱨ ᱟᱨ ᱨᱟᱡᱮᱱᱫᱨᱚᱱᱟᱛᱷ ᱢᱩᱨᱢᱩ ᱜᱚᱢᱠᱮ ᱮᱢᱟᱱ ᱠᱚ᱾ ᱰᱮᱯᱩᱴᱮᱥᱚᱱ ᱨᱮᱭᱟᱜ ᱢᱮᱢᱳᱨᱟᱱᱰᱟᱢ ᱠᱚᱯᱤ ᱧᱟᱢ ᱛᱟᱭᱚᱢ ᱥᱟᱦᱮᱵᱽ ᱦᱚᱸ ᱟᱹᱰᱤ ᱩᱥᱟᱹᱨᱟ, ᱢᱮᱱᱮᱠ ᱥᱩᱨ ᱫᱤᱱ ᱨᱮᱜᱮ ᱯᱷᱮᱠ ST certificate holder ᱠᱚ ᱵᱤᱨᱩᱫᱽ ᱨᱮ ᱥᱴᱮᱯ ᱮ ᱦᱟᱛᱟᱣᱟ ᱢᱮᱱᱛᱮ ᱞᱟᱹᱭ ᱦᱚᱪᱚ ᱠᱮᱫᱟᱭ᱾ West Bengal Scheduled Tribe Welfare Association ᱱᱚᱫᱤᱭᱟ ᱡᱮᱞᱟ ᱵᱨᱟᱧᱪ ᱨᱮᱱᱟᱜ ᱡᱩᱢᱤᱫ ᱡᱟᱭᱡᱩᱜᱽ ᱡᱤᱭᱟᱹᱲ ᱛᱟᱦᱮᱱ ᱢᱟ ᱟᱨ ᱱᱚᱝᱠᱟ ᱜᱮ ᱚ-ᱟᱹᱫᱤᱵᱟᱹᱥᱤ ᱠᱚᱣᱟᱜ ᱵᱤᱨᱩᱫᱽ ᱨᱮ ᱡᱟᱸᱜᱮ ᱫᱟᱨᱟᱢ ᱠᱟᱹᱢᱤ ᱦᱚᱨᱟ ᱨᱮ ᱡᱚᱯᱲᱟᱣ ᱮ ᱛᱟᱦᱮᱱ ᱢᱟ, ᱱᱚᱣᱟ ᱜᱮ ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱦᱚᱸ ᱟᱸᱥ ᱞᱮ ᱫᱚᱦᱚ ᱠᱮᱫᱼᱟ᱾ ᱢᱟ ᱮᱱᱠᱷᱟᱱ ᱥᱟᱱᱟᱢ ᱠᱚᱜᱮ ᱦᱩᱞᱥᱟᱹᱭ ᱡᱚᱦᱟᱨ᱾